ᱟᱨ ᱡᱚᱛᱚ ᱨᱮᱭᱟᱛ ᱠᱚ ᱥᱮ ᱥᱩᱨ ᱥᱟᱺᱜᱤᱧ ᱠᱷᱚᱱ ᱥᱚᱦᱚᱨ ᱥᱮᱴᱮᱨ ᱠᱟᱱ ᱛᱟᱵᱚᱱ ᱛᱮᱦᱮᱧᱟᱜ ᱱᱚᱣᱟ ᱤᱛᱩᱱ ᱟᱥᱲᱟ ᱩᱰᱷᱟᱹᱣ ᱟᱠᱷᱲᱟ ᱨᱮ ᱤᱧ ᱥᱮᱫ ᱠᱷᱚᱱ ᱡᱚᱛᱚ ᱜᱮ ᱜᱩᱱᱢᱟᱱ ᱢᱟᱨᱟᱝ ᱵᱩᱨᱩ ᱡᱚᱦᱟᱨᱤᱧ ᱮᱢ ᱪᱟᱞ ᱵᱚᱱ ᱠᱟᱱᱟ᱾ ᱮᱦᱚᱵ ᱨᱮ ᱟᱵᱚ ᱥᱮᱨᱮᱧ ᱢᱟᱫᱽᱫᱷᱚᱢ ᱛᱮᱦᱚᱸ ᱵᱚᱱ ᱟᱸᱡᱚᱢ ᱠᱮᱫᱟ, ᱨᱚᱲ ᱢᱟᱫᱽᱫᱷᱚᱢ ᱛᱮᱦᱚᱸ ᱵᱚᱱ ᱟᱸᱡᱚᱢ ᱠᱮᱫᱟ ᱠᱤ ᱟᱵᱚᱣᱟᱜ ᱵᱷᱟᱥᱟ, ᱟᱵᱚᱣᱟᱜ ᱨᱚᱲ, ᱟᱵᱚᱣᱟᱜ ᱟᱲᱟᱝ, ᱟᱵᱚᱣᱟᱜ ᱜᱚ ᱟᱲᱟᱝ, ᱡᱟᱦᱟᱸᱴᱟᱜ ᱫᱚ ᱥᱟᱱᱛᱟᱞᱤ ᱵᱚᱱ ᱢᱮᱛᱟᱣᱟᱜ ᱠᱟᱱ, ᱨᱚᱲ ᱢᱟᱵᱚᱱ ᱨᱚᱲᱮᱫ ᱠᱟᱱ ᱜᱮ, ᱢᱮᱱᱠᱷᱟᱱ ᱚᱱᱟ ᱨᱮᱭᱟᱜ ᱢᱮᱱᱟᱠᱚ ᱡᱟᱦᱟᱸᱴᱟᱜ ᱜᱚ ᱟᱲᱟᱝ ᱠᱟᱱᱟ, ᱭᱟ ᱮᱸᱜᱟᱛ ᱭᱟ ᱟᱯᱟᱛ ᱡᱤᱜᱮ ᱛᱟᱦᱮᱱᱚᱜ, ᱟᱨ ᱚᱱᱟ ᱨᱮᱱ, ᱩᱱᱤ ᱨᱮᱱ ᱦᱚᱯᱚᱱ ᱵᱟᱠᱚ ᱛᱟᱦᱮᱱᱚᱜ ᱠᱷᱟᱡ, ᱮᱸᱜᱟᱛ ᱟᱯᱟᱛ ᱪᱤᱠᱟᱛᱮ ᱞᱮᱠᱷᱟᱜ? ᱢᱤᱫ ᱟᱭᱳ ᱦᱚᱲ, ᱢᱤᱫ ᱵᱟᱵᱟ ᱦᱚᱲ, ᱟᱜᱟᱨ ᱦᱚᱯᱚᱱ ᱵᱟᱠᱚ ᱛᱟᱦᱮᱱ ᱠᱷᱟᱡ, ᱟᱨ ᱱᱚᱣᱟ ᱵᱚᱱ ᱧᱩᱛᱩᱢ ᱠᱟᱫᱟ ᱜᱚ ᱟᱲᱟᱝ ᱠᱚ ᱢᱮᱱ ᱠᱟᱜ ᱛᱟᱵᱚᱱᱟ᱾ ᱟᱫᱚ ᱜᱚ ᱟᱲᱟᱝ ᱠᱟᱱ ᱠᱷᱟᱡ, ᱟᱫᱚ ᱜᱚ ᱫᱚ ᱩᱱᱤ ᱫᱚ ᱚᱠᱟ ᱞᱮᱠᱟᱭ ᱞᱮᱠᱷᱟᱜ? ᱦᱚᱯᱚᱱ ᱦᱳᱱᱟ ᱪᱟᱦᱤᱭᱮ᱾ ᱢᱮᱱᱠᱷᱟᱱ ᱠᱚ ᱵᱷᱟᱥᱟ ᱨᱮᱭᱟᱜ, ᱱᱚᱣᱟ ᱫᱩᱱᱤᱭᱟᱹ ᱨᱮ ᱟᱹᱰᱤ ᱟᱭᱢᱟ ᱵᱷᱟᱥᱟ ᱦᱮᱱᱟᱜ ᱛᱟᱵᱚᱱᱟ᱾ ᱚᱱᱟᱨᱮ ᱟᱵᱚᱣᱟᱜ ᱢᱤᱫᱴᱮᱱ ᱥᱟᱱᱛᱟᱞᱤ ᱵᱷᱟᱥᱟ ᱦᱚᱸ ᱦᱮᱱᱟᱜᱼᱟ᱾ ᱨᱚᱲ ᱢᱟ ᱟᱭᱢᱟ ᱵᱷᱟᱥᱟ ᱜᱮ ᱨᱚᱲᱚᱜ ᱠᱟᱱ, ᱢᱮᱱᱠᱷᱟᱱ ᱯᱩᱨᱟᱹ ᱵᱷᱟᱨᱚᱛ ᱫᱤᱥᱚᱢ ᱨᱮ ᱢᱟᱛᱨᱚ 22ᱴᱤ ᱵᱷᱟᱥᱟ ᱨᱮᱭᱟᱜ ᱜᱮ ᱞᱤᱯᱤ ᱦᱮᱱᱟᱜ ᱛᱟᱵᱚᱱᱟ᱾ ᱵᱟᱝ, ᱚᱱᱟᱨᱮ ᱥᱩᱪᱤᱵᱟᱫ ᱦᱮᱱᱟᱜ, 22ᱴᱤ ᱵᱷᱟᱥᱟ ᱠᱚ ᱥᱩᱪᱤᱵᱟᱫ ᱠᱟᱜ ᱛᱟᱵᱚᱱᱟ ᱠᱤ ᱱᱤᱱᱟᱹᱜ ᱵᱷᱟᱥᱟ ᱵᱚᱞᱮ ᱟᱯᱱᱟ ᱟᱯᱱᱤ ᱪᱷᱮᱛᱨᱚ ᱨᱮᱠᱚ ᱨᱚᱲᱮᱫ ᱠᱟᱱᱟ ᱠᱚ ᱡᱟᱫᱟ ᱥᱚᱝᱠᱷᱭᱟ ᱨᱮ᱾ ᱟᱨ ᱚᱱᱟ ᱨᱮᱭᱟᱜ ᱞᱤᱯᱤ ᱚᱠᱟ ᱫᱚ ᱢᱮᱱᱟᱜᱼᱟ, ᱚᱠᱟ ᱫᱚ ᱵᱟᱹᱱᱩᱜᱼᱟ, ᱢᱟᱱᱮ ᱦᱚᱯᱚᱱ ᱜᱮ ᱵᱟᱹᱱᱩᱜᱼᱟ᱾ ᱟᱫᱚ ᱥᱮᱬᱟ ᱵᱩᱨᱩ ᱡᱟᱦᱟᱸᱴᱟᱜ ᱵᱚᱱ ᱢᱮᱱᱫᱟ, ᱥᱮᱬᱟᱭᱟᱵᱚᱱ, ᱵᱩᱨᱩᱭᱟᱵᱚᱱ, ᱟᱫᱚ ᱚᱠᱟ ᱞᱮᱠᱟ ᱛᱮᱵᱚᱱ ᱥᱮᱬᱟ ᱵᱩᱨᱩᱭᱟ? ᱟᱫᱚ ᱱᱚᱜᱼᱚᱭ ᱱᱚᱣᱟ ᱜᱮ ᱟᱵᱚᱣᱟᱜ ᱥᱟᱱᱛᱟᱞᱤ ᱵᱷᱟᱥᱟ ᱨᱮᱭᱟᱜ ᱞᱤᱯᱤ ᱡᱮ ᱦᱮᱱᱟᱜ ᱛᱟᱵᱚᱱ, ᱚᱞ ᱪᱤᱠᱤ, ᱡᱟᱦᱟᱸ ᱫᱚᱵᱚᱱ ᱟᱸᱡᱚᱢ ᱠᱮᱫ ᱵᱚᱸᱜᱟ ᱛᱟᱞᱟᱭᱮᱱ ᱯᱚᱱᱰᱤᱛ ᱨᱚᱜᱷᱩᱱᱟᱛᱷ ᱢᱩᱨᱢᱩ, ᱩᱱᱤᱭᱮ ᱟᱠᱷᱚᱨᱮ ᱪᱷᱟᱯᱟ ᱥᱚᱫᱚᱨ ᱠᱟᱜ ᱛᱟᱵᱚᱱ᱾ ᱟᱨ ᱚᱱᱟ ᱱᱤᱛ ᱟᱵᱚ ᱱᱚᱜᱼᱚᱭ 100 ᱥᱟᱞ ᱠᱷᱚᱡ ᱛᱟᱭᱱᱚᱢ, ᱢᱟᱱᱮ ᱞᱟᱦᱟ ᱵᱟᱹᱲᱛᱤ ᱨᱮ ᱚᱱᱟ ᱪᱷᱟᱯᱟ ᱥᱚᱫᱚᱨ ᱠᱟᱱᱟ, ᱯᱟᱨᱚᱢᱱᱟ 100 ᱥᱟᱞ, ᱟᱨ ᱱᱤᱛ ᱵᱚᱱ ᱵᱟᱲᱟᱭᱮᱫ ᱠᱟᱱᱟ ᱱᱚᱣᱟ ᱠᱚ ᱡᱤᱱᱤᱥ, ᱡᱟᱦᱟᱸᱴᱟᱜ ᱫᱚ ᱟᱵᱚᱣᱟᱜ ᱜᱚ ᱟᱲᱟᱝ ᱨᱮᱭᱟᱜ ᱟᱨᱚᱵ ᱠᱟᱱᱟ᱾ ᱟᱫᱚ ᱟᱹᱰᱤ ᱱᱟᱯᱟᱭ, ᱱᱚᱜᱼᱚᱭ ᱱᱚᱝᱠᱟ ᱜᱮ᱾ ᱤᱧᱟᱹᱜ ᱧᱩᱛᱩᱢ ᱫᱚ ᱦᱮᱨᱤᱞᱟᱞ ᱦᱟᱸᱥᱫᱟ, ᱟᱛᱳ ᱫᱚ ᱨᱩᱥᱤᱵᱮᱞ, ᱛᱟᱦᱮᱸ ᱫᱚ ᱵᱟᱥᱟ ᱱᱤᱛᱚᱜ ᱱᱟᱦᱟᱜ ᱵᱟᱥᱟ ᱫᱚ ᱥᱟᱹᱨᱟᱹᱭᱟ ᱦᱟᱴ᱾ ᱟᱨ ᱥᱟᱱᱛᱟᱞ ᱥᱚᱢᱟᱡᱽ ᱟᱹᱨᱤᱪᱟᱹᱞᱤ ᱥᱩᱥᱟᱹᱨ ᱥᱚᱢᱤᱛᱤ ᱢᱤᱫᱴᱮᱡ ᱟᱠᱷᱲᱟ ᱦᱮᱱᱟᱜ ᱛᱟᱵᱚᱱᱟ, ᱚᱱᱟ ᱨᱮᱱ ᱫᱚ ᱤᱧ ᱫᱚ ᱱᱟᱭᱠᱮ ᱵᱟᱵᱟ ᱠᱟᱱ ᱛᱟᱵᱚᱱᱟᱹᱧ᱾ ᱟᱨ ᱟᱨᱦᱚᱸ ᱯᱚᱨᱤᱪᱚᱭ ᱢᱟᱭ ᱞᱟᱹᱭ ᱠᱮᱫ ᱜᱮᱭᱟ, ᱚᱱᱟ ᱫᱤᱥᱚᱢ ᱯᱟᱨᱜᱟᱱᱟ ᱥᱮᱫ ᱦᱚᱸ, ᱫᱩᱢᱠᱟᱹ ᱡᱤᱞᱟᱹ᱾ ᱟᱫᱚ ᱱᱚᱣᱟ ᱵᱷᱟᱥᱟ ᱚᱠᱟ ᱞᱮᱠᱟᱛᱮ, ᱟᱵᱚᱣᱟᱜ ᱟᱲᱟᱝ ᱚᱠᱟ ᱞᱮᱠᱟᱛᱮ ᱞᱟᱦᱟ ᱥᱮᱫ ᱵᱚᱱ ᱤᱭᱟᱹ, ᱥᱟᱹᱨᱟᱹᱭᱟ ᱯᱨᱚᱠᱷᱚᱸᱰ ᱨᱮᱭᱟᱜ ᱵᱚᱱ ᱵᱟᱲᱟᱭ ᱠᱮᱫ ᱜᱮᱭᱟ, ᱞᱟᱦᱟ ᱛᱮᱠᱚ ᱞᱟᱹᱭ ᱠᱮᱫ ᱛᱟᱵᱚᱱᱟ ᱚᱠᱟ ᱞᱮᱠᱟᱛᱮ ᱚᱸᱰᱮ ᱯᱟᱹᱦᱤᱞ ᱨᱮ ᱟᱸᱜᱚᱪ ᱠᱟᱫᱟ᱾ ᱟᱨ ᱟᱫᱚ ᱚᱱᱟ ᱤᱭᱟᱹᱛᱮ ᱚᱞ ᱪᱤᱠᱤ ᱡᱟᱹᱨᱩᱨᱤ ᱜᱮᱭᱟ᱾ ᱟᱨ ᱟᱵᱚᱣᱟᱜ ᱜᱚ ᱯᱟᱹᱨᱥᱤ, ᱜᱚ ᱟᱲᱟᱝ ᱡᱮ ᱠᱟᱱᱟ, ᱚᱱᱟ ᱦᱟᱨᱟ ᱵᱩᱨᱩ ᱞᱟᱹᱜᱤᱫ ᱫᱚ ᱩᱱᱤ ᱨᱮᱱ ᱦᱚᱯᱚᱱ ᱟᱹᱰᱤ ᱡᱟᱹᱨᱩᱲ ᱜᱮ ᱦᱮᱱᱟᱜᱼᱟ᱾ ᱟᱫᱚ ᱚᱱᱟ ᱦᱚᱯᱚᱱ ᱠᱟᱱ ᱜᱮᱭᱟ ᱱᱚᱣᱟ ᱪᱤᱠᱤ ᱫᱚ, ᱞᱤᱯᱤ ᱫᱚ᱾ ᱟᱨ ᱱᱚᱣᱟ ᱵᱟᱝᱠᱷᱟᱡ ᱫᱚ ᱞᱟᱦᱟ ᱥᱮᱫ ᱵᱟᱝ ᱦᱩᱭ ᱫᱟᱲᱮᱭᱟᱜᱼᱟ᱾ ᱟᱫᱚ ᱚᱱᱟ ᱤᱭᱟᱹᱛᱮ ᱱᱚᱣᱟ ᱵᱚᱱ ᱟᱯᱱᱟᱨ ᱢᱟ ᱟᱨ ᱯᱟᱥᱱᱟᱣ ᱢᱟᱵᱚᱱ, ᱟᱯᱱᱟᱨ ᱥᱟᱶᱛᱮ ᱥᱟᱶᱛᱮ ᱚᱱᱟ ᱫᱚᱵᱚᱱ ᱯᱟᱥᱱᱟᱣ ᱢᱟ᱾